ᱥᱟᱹᱜᱩᱱ ᱥᱮᱛᱟᱜ ᱥᱟᱱᱟᱢ ᱠᱚ, ᱟᱥᱚᱜ ᱟᱹᱧ ᱥᱟᱱᱟᱢ ᱜᱮᱯᱮ ᱱᱟᱯᱟᱭ ᱜᱮᱭᱟ᱾ ᱥᱟᱹᱜᱩᱱ ᱫᱟᱨᱟᱢ ᱟᱨ ᱢᱤᱫᱴᱮᱱ ᱤᱧᱟᱹᱜ ᱱᱟᱣᱟ ᱵᱷᱤᱰᱤᱭᱳ ᱵᱞᱚᱜ ᱨᱮ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱩᱞ ᱯᱨᱟᱭ ᱥᱟᱥᱟᱝ ᱦᱮᱡ ᱟᱠᱟᱱ ᱛᱟᱞᱮᱭᱟ, ᱯᱨᱟᱭ ᱵᱮᱞᱮ ᱦᱤᱡᱩᱜ ᱠᱟᱱᱟ᱾ ᱟᱫᱚ ᱱᱤᱢ ᱫᱟᱨᱮ ᱧᱮᱞᱮᱫ ᱠᱟᱱ ᱟᱹᱰᱤ ᱫᱤᱱ ᱯᱚᱨ᱾ ᱵᱮᱞᱮᱜ ᱠᱟᱱ ᱛᱟᱞᱮᱭᱟ ᱢᱤᱫᱴᱮᱱ ᱵᱟᱨᱭᱟ ᱩᱞ᱾ ᱛᱮᱦᱮᱧ ᱫᱚ ᱨᱳᱦᱱᱤ, ᱚᱱᱟ ᱠᱷᱟᱹᱛᱤᱨ ᱛᱮ ᱢᱳᱲ ᱥᱮᱫ ᱠᱚ ᱵᱟᱝ ᱪᱟᱞᱟᱣ ᱠᱟᱛᱮ ᱴᱤᱯᱤᱱ ᱢᱤᱯᱤᱱ ᱫᱚ ᱵᱟᱝ ᱟᱹᱜᱩ ᱦᱩᱭ ᱠᱟᱱᱟ, ᱚᱲᱟᱜ ᱥᱮᱫ ᱜᱤᱧ ᱪᱟᱞᱟᱜ ᱠᱟᱱᱟ᱾ ᱯᱮᱲᱟ ᱠᱚᱠᱚ ᱦᱤᱡᱩᱜ ᱞᱟᱹᱜᱤᱫ᱾ ᱠᱟᱹᱴᱤᱡ ᱨᱳᱦᱱᱤ ᱨᱮ ᱠᱟᱹᱢᱤ ᱦᱚᱨᱟ ᱠᱚ ᱢᱮᱱᱟᱜᱼᱟ ᱦᱚᱲ ᱴᱷᱮᱱ, ᱛᱟᱦᱞᱮ ᱚᱱᱟ ᱠᱟᱹᱢᱤ ᱦᱚᱨᱟ ᱠᱚ ᱥᱤᱜᱤᱞ ᱠᱟᱜ ᱦᱩᱭᱩᱜ ᱞᱟᱹᱜᱤᱫ᱾ ᱱᱚᱣᱟ ᱡᱚ ᱫᱚᱠᱚ ᱢᱮᱛᱟᱜ ᱠᱟᱱᱟ ᱠᱟᱹᱞᱤᱭᱟᱹ ᱠᱚᱰᱟ᱾ ᱟᱥᱚᱜ ᱟᱹᱧ ᱥᱟᱱᱟᱢ ᱜᱮᱯᱮ ᱩᱨᱩᱢᱟ᱾ ᱟᱫᱚ ᱫᱮᱥ ᱜᱩᱱᱮ ᱵᱮᱥ, ᱟᱹᱰᱤ ᱩᱛᱟᱹᱨ ᱡᱟᱭᱜᱟ ᱨᱮ ᱟᱹᱰᱤ ᱨᱚᱠᱚᱢ ᱠᱚ ᱞᱟᱹᱭᱟ᱾ ᱟᱨ ᱫᱤᱠᱩ ᱛᱮᱫᱚ ᱵᱟᱝᱢᱟ ᱨᱚᱦᱚᱱ ᱯᱷᱚᱞ ᱠᱚ ᱢᱮᱛᱟᱜᱼᱟ᱾ ᱱᱚᱣᱟ ᱫᱚ ᱛᱮᱦᱮᱧ ᱨᱳᱦᱱᱤ ᱞᱮᱠᱟᱱ ᱫᱤᱱ ᱨᱮ ᱨᱮᱸᱜᱮᱡ ᱞᱟᱡ ᱨᱮ, ᱢᱟᱱᱮ ᱠᱷᱟᱹᱞᱤ ᱯᱮᱴᱮ ᱟᱨᱠᱤ, ᱡᱚᱢᱟᱠᱚ, ᱡᱟᱦᱟᱸ ᱫᱚ ᱨᱟᱱ ᱞᱮᱠᱟᱭ ᱠᱟᱹᱢᱤᱭᱟ᱾ ᱟᱨ ᱱᱚᱣᱟ ᱫᱚ ᱩᱛᱩ ᱠᱟᱛᱮ ᱦᱚᱸᱠᱚ ᱡᱚᱢ ᱜᱮᱭᱟ, ᱵᱮᱨᱮᱞ ᱛᱮᱦᱚᱸ ᱠᱚ ᱡᱚᱢᱟ᱾ ᱚᱠᱟ ᱚᱠᱟᱨᱮ ᱪᱮᱫ ᱞᱮᱠᱟ ᱠᱚ ᱡᱚᱢᱟ, ᱠᱟᱹᱴᱤᱡ ᱠᱚᱢᱮᱱᱴ ᱛᱮᱯᱮ ᱵᱟᱲᱟᱭ ᱦᱚᱪᱚᱧᱟ᱾ ᱟᱨ ᱡᱚᱛᱚ ᱜᱚᱨ ᱜᱳᱥᱴᱤ ᱟᱞᱮ ᱫᱚᱞᱮ ᱡᱚᱢ ᱠᱮᱫᱟ᱾ ᱚᱱᱟᱜᱤᱧ ᱡᱚᱢ ᱮᱫᱟ᱾ ᱯᱮᱲᱟ ᱠᱚᱫᱚ ᱠᱚ ᱦᱮᱡ ᱥᱮᱴᱮᱨ ᱟᱠᱟᱱᱟ᱾ ᱤᱧᱨᱮᱱ ᱚᱲᱟᱜ ᱜᱚᱢᱠᱮ ᱞᱚᱴᱟ ᱫᱟᱜ ᱛᱮ ᱟᱛᱟᱝ ᱫᱟᱨᱟᱢ ᱠᱮᱫ ᱠᱚᱣᱟᱭ, ᱡᱚᱦᱟᱨ ᱠᱚᱦᱚᱸ ᱦᱩᱭᱱᱟ᱾ ᱟᱫᱚ ᱱᱩᱭᱟᱜ ᱩᱯᱨᱩᱢ ᱫᱚ ᱱᱚᱝᱠᱟ, ᱱᱩᱭ ᱫᱚ ᱧᱩᱛᱩᱢ ᱛᱟᱭ ᱵᱟᱯᱯᱟᱫᱤᱛᱛᱚ ᱵᱮᱥᱨᱟ, ᱟᱨ ᱯᱨᱟᱭᱢᱟᱨᱤ ᱢᱟᱪᱮᱫ ᱠᱟᱱᱟᱭ᱾ ᱟᱡᱨᱮᱱ ᱚᱲᱟᱜ ᱜᱚᱢᱠᱮ ᱦᱚᱸ ᱢᱟᱪᱮᱛᱟᱹᱱᱤ ᱠᱟᱱ ᱜᱮᱭᱟᱭ᱾ ᱟᱨ ᱵᱟᱯᱯᱟᱫᱤᱛᱛᱚ ᱵᱮᱥᱨᱟ ᱫᱚ ᱥᱟᱹᱨᱤ ᱱᱤᱭᱩᱡᱽ ᱪᱮᱱᱮᱞ ᱢᱮᱱᱟᱜ ᱛᱟᱭᱟ ᱯᱷᱮᱥᱵᱩᱠ ᱟᱨ ᱤᱭᱩᱴᱤᱭᱩᱵᱽ ᱨᱮ᱾ ᱟᱫᱚ ᱛᱮᱦᱮᱧ ᱡᱟᱦᱟᱸ ᱠᱟᱹᱢᱤ ᱦᱚᱨᱟ ᱞᱟᱹᱜᱤᱫ ᱛᱮ ᱦᱮᱡ ᱟᱠᱟᱱᱟᱭ, ᱟᱫᱚ ᱚᱱᱟ ᱠᱟᱨᱚᱱ ᱛᱮ ᱟᱞᱮ ᱴᱷᱮᱱ ᱯᱮᱲᱟ ᱨᱩᱯ ᱛᱮ ᱵᱚᱞᱚ ᱟᱠᱟᱱᱟᱭ᱾ ᱯᱷᱟᱥᱴ ᱴᱟᱭᱤᱢᱮ ᱦᱮᱡ ᱟᱠᱟᱱᱟ᱾ ᱠᱟᱹᱢᱤ ᱥᱤᱜᱤᱞ ᱞᱟᱹᱜᱤᱫ ᱞᱮ ᱥᱟᱹᱛ ᱞᱮᱱ ᱜᱮ᱾ ᱦᱮᱸ, ᱛᱮᱦᱮᱧ ᱡᱟᱦᱟᱸ ᱨᱳᱦᱱᱤ ᱨᱮ ᱡᱟᱦᱟᱸ ᱠᱟᱹᱢᱤ ᱛᱟᱦᱮᱸ ᱠᱟᱱ ᱫᱚ, ᱮᱱᱟᱱᱤᱧ ᱞᱟᱹᱭᱫᱟ ᱥᱤᱜᱤᱞ, ᱱᱩᱭ ᱦᱚᱸ ᱛᱟᱦᱮᱸ ᱠᱟᱱᱟ ᱚᱱᱟ ᱨᱮᱱ ᱨᱤᱱᱤ ᱫᱚ᱾ ᱱᱩᱭ ᱦᱚᱸᱭ ᱥᱤᱜᱤᱞ ᱠᱮᱫᱟ, ᱱᱩᱠᱤᱱ ᱦᱚᱸᱠᱤᱱ ᱥᱤᱜᱤᱞ ᱠᱟᱫᱟ᱾ ᱠᱚᱭᱚᱜ ᱢᱮ ᱵᱷᱟᱞᱮ ᱴᱷᱤᱠ᱾ ᱦᱮᱸ, ᱟᱨ ᱱᱚᱜᱼᱚᱭ ᱟᱞᱮ ᱮᱠᱫᱚᱢ ᱡᱷᱚᱛᱚ, ᱢᱟᱱᱮ, ᱡᱷᱚᱛᱚ ᱜᱤᱫᱽᱨᱟᱹ ᱟᱛᱮᱫ, ᱮᱨᱟ ᱩᱨᱩ ᱟᱛᱮᱫ, ᱡᱷᱚᱛᱚ ᱱᱚᱜᱼᱚᱭ ᱠᱟᱹᱢᱤ ᱥᱤᱜᱤᱞ ᱠᱟᱛᱮᱫ ᱟᱫᱚᱞᱮ ᱨᱩᱣᱟᱹᱲ ᱠᱟᱱᱟ᱾ ᱟᱨ ᱠᱚ ᱜᱤᱫᱽᱨᱟᱹ ᱠᱚᱫᱚ ᱯᱮ ᱚᱠᱟ ᱠᱮᱫ ᱠᱚ ᱪᱚᱝ? ᱴᱷᱤᱠ ᱜᱮᱭᱟ᱾ ᱟᱨ ᱱᱤᱛᱚᱜ ᱫᱚ ᱫᱟᱠᱟ ᱡᱚᱢ ᱞᱮ ᱫᱩᱲᱩᱵ ᱠᱟᱱᱟ᱾ ᱟᱨ ᱵᱟᱭᱨᱮ ᱥᱮᱫ ᱫᱚ ᱵᱟᱝᱢᱟ ᱦᱚᱭ ᱫᱟᱜ ᱨᱤᱢᱤᱞ ᱥᱮᱨᱢᱟ ᱡᱟᱹᱲᱤ ᱦᱮᱡ ᱦᱚᱸ ᱦᱮᱡ ᱫᱟᱲᱮᱭᱟᱜᱼᱟ, ᱛᱟᱲᱟᱛᱟᱲᱤ ᱞᱮ ᱡᱚᱢ ᱮᱫᱟ, ᱯᱨᱟᱭ ᱞᱮ ᱪᱟᱵᱟ ᱟᱹᱜᱩ ᱠᱟᱫᱟ᱾ ᱟᱨ ᱢᱚᱢᱚᱛᱟ ᱫᱚ ᱢᱤᱫ ᱫᱷᱟᱣ ᱵᱟᱭ ᱠᱚᱭᱚᱜ ᱞᱮᱫᱟ ᱥᱠᱨᱤᱱ ᱥᱮᱫ᱾ ᱦᱚᱭ ᱫᱚ᱾ ᱦᱟᱯᱲᱟᱢ ᱠᱚᱠᱚ ᱞᱟᱹᱭᱟ, ᱨᱳᱦᱱᱤ ᱨᱮ ᱥᱮᱨᱢᱟ ᱡᱟᱹᱲᱤ ᱞᱮᱠᱷᱟᱱ ᱵᱤᱧ ᱠᱤᱫᱤᱧ ᱠᱚᱣᱟᱜ ᱵᱤᱥ ᱠᱚ ᱠᱚᱢᱚᱜᱼᱟ᱾ ᱟᱨ ᱥᱟᱹᱨᱤᱜᱮ ᱱᱚᱜᱼᱚᱭ ᱛᱮᱦᱮᱧ ᱨᱳᱦᱱᱤ ᱨᱮ ᱥᱮᱨᱢᱟ ᱡᱟᱹᱲᱤ ᱠᱮᱫᱟᱭ᱾ ᱡᱟᱭᱦᱳᱠ, ᱥᱮᱨᱢᱟ ᱡᱟᱹᱲᱤ ᱫᱚ ᱫᱚᱨᱠᱟᱨ ᱛᱟᱦᱮᱸ ᱠᱟᱱᱟ᱾ ᱵᱤᱧ ᱠᱤᱫᱤᱧᱟᱜ ᱵᱤᱥ ᱠᱚᱢᱚᱜᱼᱟ ᱥᱮ ᱵᱟᱝ ᱠᱚᱢᱚᱜᱼᱟ, ᱚᱱᱟ ᱫᱚ ᱟᱞᱟᱫᱟ ᱵᱮᱯᱟᱨ᱾ ᱛᱚ ᱱᱚᱜᱼᱚᱭ ᱵᱟᱭᱨᱮ ᱨᱮ ᱥᱮᱨᱢᱟ ᱡᱟᱹᱲᱤᱭᱮᱫ ᱠᱷᱟᱹᱛᱤᱨ ᱜᱤᱫᱽᱨᱟᱹ ᱠᱚ ᱵᱷᱤᱛᱤᱨ ᱨᱮ ᱵᱤᱪᱷᱱᱟᱹ ᱨᱮ ᱰᱤᱜᱽ ᱵᱟᱹᱡᱤ ᱛᱮ, ᱫᱚᱱ ᱛᱮ, ᱮᱱᱮᱡ ᱛᱮ ᱵᱤᱥᱟᱞ ᱨᱟᱹᱥᱠᱟᱹ, ᱡᱮᱦᱮᱛᱩ ᱯᱮᱲᱟ ᱠᱚᱠᱚ ᱦᱮᱡ ᱟᱠᱟᱱᱟ᱾ ᱤᱧ ᱨᱮᱱ ᱵᱟᱹᱵᱩ ᱫᱚ ᱵᱟᱨᱮ ᱵᱟᱨᱮ ᱜᱮ ᱰᱤᱜᱽ ᱵᱟᱹᱡᱤᱜ ᱠᱟᱱᱟᱭ᱾ ᱛᱚ ᱡᱟᱭᱦᱳᱠ, ᱛᱮᱦᱮᱧᱟᱜ ᱵᱷᱞᱚᱜᱽ ᱫᱚ ᱟᱫᱚ ᱵᱟᱹᱧ ᱢᱟᱨᱟᱝ ᱮᱫᱟ᱾ ᱥᱟᱱᱟᱢ ᱠᱚᱜᱮ ᱟᱭᱢᱟ ᱟᱭᱢᱟ ᱥᱟᱨᱦᱟᱣ ᱤᱧ ᱥᱟᱶ ᱛᱟᱦᱮᱱ ᱠᱷᱟᱹᱛᱤᱨ᱾ ᱟᱨ ᱢᱩᱪᱟᱹᱫ ᱨᱮ ᱥᱟᱱᱟᱢ ᱠᱚᱜᱮ ᱡᱚᱦᱟᱨ᱾